ᱟᱨ ᱱᱚᱛᱮ ᱦᱚᱸ ᱠᱚᱸᱰᱷᱟ ᱠᱚ ᱞᱟᱜᱟᱣ ᱟᱠᱟᱱ ᱛᱟᱭᱟ᱾ ᱤᱱᱟᱹ ᱠᱟᱛᱮ ᱠᱚᱸᱰᱷᱟ ᱡᱚᱧ ᱩᱫᱩᱜ ᱟᱯᱮ ᱠᱷᱟᱡ ᱫᱚ ᱜᱟᱛᱮ ᱠᱚ ᱵᱷᱟᱵᱽᱱᱟ ᱯᱮ ᱥᱮ ᱪᱤᱠᱟᱹᱜᱼᱟ᱾ ᱱᱚᱜᱼᱚᱭ ᱢᱤᱫᱴᱮᱡ ᱠᱚᱸᱰᱷᱟ ᱡᱚ ᱟᱠᱟᱱ ᱛᱟᱵᱚᱱᱟ᱾ ᱱᱚᱜᱼᱚᱭ ᱠᱚᱸᱰᱷᱟ ᱫᱚ ᱱᱚᱜᱼᱚ ᱱᱚᱣᱟ ᱠᱚᱨᱮ ᱞᱟᱦᱟ ᱛᱮᱦᱚᱸ ᱢᱤᱫ ᱫᱚᱢ ᱯᱟᱥᱮᱧ ᱩᱫᱩᱜ ᱟᱯᱮ ᱛᱟᱦᱮᱱᱟ᱾ ᱚᱱᱠᱟ ᱧᱮᱞ ᱞᱮᱠᱷᱟᱡ ᱟᱹᱰᱤ ᱦᱟᱦᱟᱲᱟ ᱜᱮ᱾ ᱱᱚᱜᱼᱚᱭ ᱛᱤᱱᱟᱹᱜ ᱢᱟᱨᱟᱝ ᱦᱚᱴᱚᱜ ᱦᱚᱛᱚᱫ ᱡᱚ ᱟᱠᱟᱱ ᱛᱟᱵᱚᱱᱟ ᱱᱚᱜᱼᱚᱭ᱾ ᱤᱥᱠᱮ ᱚᱱᱟ ᱠᱷᱚᱱ ᱞᱟᱛᱟᱨ ᱧᱚᱜ ᱨᱮ ᱱᱚᱸᱰᱮ ᱦᱚᱸ ᱢᱤᱫᱴᱮᱡ ᱡᱚ ᱟᱠᱟᱱ ᱛᱟᱵᱚᱱᱟ ᱱᱚᱜᱼᱚᱭ᱾ ᱢᱟᱱᱮ ᱵᱟᱨᱭᱟ ᱦᱚᱛᱚᱫ ᱡᱚ ᱟᱠᱟᱱ ᱛᱟᱵᱚᱱᱟ ᱱᱚᱸᱰᱮ᱾ ᱟᱨ ᱱᱟᱹᱲᱤ ᱫᱚ ᱱᱮᱜᱼᱮ ᱱᱤᱝᱠᱟᱹ ᱜᱮ ᱢᱩᱪᱟᱹᱫ ᱮᱱᱟ ᱱᱚᱜᱼᱚᱭ᱾ ᱟᱫᱚ ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱡᱚᱛᱚ ᱯᱮ ᱱᱟᱯᱟᱭ ᱜᱮ ᱛᱟᱵᱚᱱᱟ᱾ ᱜᱟᱛᱮ ᱠᱚ, ᱛᱮᱦᱮᱧ ᱫᱚ ᱟᱨᱦᱚᱸ ᱠᱟᱹᱢᱤ ᱥᱮᱫ ᱢᱚᱦᱰᱟ ᱦᱩᱭ ᱠᱟᱱᱟ, ᱪᱷᱟᱛᱟᱨ ᱠᱚ ᱥᱟᱵ ᱠᱟᱛᱮ᱾ ᱟᱫᱚ ᱪᱟᱞᱟᱜ ᱠᱟᱱᱟ ᱵᱚᱱ᱾ ᱟᱨ ᱥᱤᱛᱩᱝ ᱫᱚ ᱟᱹᱰᱤ ᱢᱚᱡᱽ ᱨᱤᱞᱟᱹᱢᱟᱞᱟ ᱦᱚᱸᱜᱼᱚ ᱱᱚᱝᱠᱟ ᱥᱤᱛᱩᱝ ᱟᱠᱟᱫᱼᱟ ᱜᱚᱴᱟ᱾ ᱟᱞᱮ ᱥᱮᱫ ᱫᱚ ᱱᱚᱜᱼᱚ ᱱᱚᱝᱠᱟ ᱵᱤᱨ ᱜᱟᱡᱟᱲ ᱞᱮᱠᱟ ᱰᱟᱦᱟᱨ ᱛᱟᱞᱮ, ᱱᱚᱜᱼᱚ ᱱᱚᱝᱠᱟ ᱛᱮᱜᱮ ᱪᱟᱞᱟᱜ ᱦᱩᱭᱩᱜ ᱠᱟᱱᱟ᱾ ᱱᱚᱛᱮ ᱦᱚᱸ ᱛᱤᱱᱟᱹᱜ ᱵᱤᱨ ᱜᱟᱡᱟᱲ ᱯᱮ ᱧᱮᱞ ᱮᱫᱟ, ᱱᱚᱜᱼᱚ ᱱᱚᱝᱠᱟᱛᱮ, ᱱᱚᱝᱠᱟ ᱱᱚᱝᱠᱟᱛᱮ ᱵᱤᱨ ᱜᱟᱡᱟᱲ, ᱱᱚᱝᱠᱟᱛᱮ ᱱᱚᱜᱼᱚ ᱱᱚᱝᱠᱟ ᱫᱷᱟᱲᱟᱜ ᱫᱷᱟᱲᱩᱝ ᱨᱟᱥᱛᱟ ᱛᱮᱜᱮ ᱪᱟᱞᱟᱜ ᱦᱩᱭᱩᱜ ᱠᱟᱱᱟ᱾ ᱟᱫᱚ ᱵᱚᱱ ᱪᱟᱞᱟᱣ ᱞᱮᱱ ᱜᱮ, ᱪᱮᱫ ᱠᱚ ᱪᱮᱠᱟ ᱦᱩᱭᱩᱜᱼᱟ, ᱵᱞᱚᱜ ᱨᱮ ᱞᱟᱜᱟᱣ ᱵᱚᱱ ᱛᱟᱦᱮᱱᱟ, ᱟᱨᱦᱚᱸ ᱧᱮᱞ ᱦᱚᱪᱚ ᱯᱮᱭᱟᱹᱧ ᱚᱱᱠᱟ᱾ ᱠᱟᱹᱢᱤ ᱡᱟᱭᱜᱟ ᱫᱚᱵᱚᱱ ᱦᱮᱡ ᱮᱱᱟ ᱜᱟᱛᱮ ᱠᱚ᱾ ᱱᱚᱜᱼᱚ ᱱᱚᱝᱠᱟ ᱱᱚᱰᱮ ᱟᱹᱰᱤ ᱢᱚᱡᱽ ᱦᱟᱨᱟ ᱵᱷᱟᱨᱟ ᱫᱚ ᱱᱚᱜᱼᱚ ᱱᱚᱝᱠᱟ ᱧᱮᱞᱚᱜ ᱠᱟᱱ ᱛᱟᱵᱚᱱᱟ ᱱᱚᱣᱟ ᱠᱚᱨᱮ᱾ ᱟᱫᱚ ᱟᱵᱚᱣᱟᱜ ᱠᱟᱹᱢᱤ ᱮᱨᱤᱭᱟ ᱠᱚᱨᱮ ᱵᱚᱱ ᱠᱟᱹᱢᱤ ᱵᱟᱲᱟ ᱞᱟᱹᱜᱤᱫ ᱱᱚᱛᱮᱱᱟᱜ ᱮᱞᱟᱠᱟ ᱢᱟ ᱱᱚᱜᱼᱚ ᱱᱚᱝᱠᱟ ᱧᱮᱞᱚᱜ ᱠᱟᱱᱟ᱾ ᱛᱤᱭᱳᱜ ᱠᱮᱫᱟ ᱵᱚᱱ ᱱᱚᱛᱮ ᱦᱚᱸ᱾ ᱚᱠᱚᱭ ᱠᱚ ᱥᱮᱴᱮᱨ ᱟᱠᱟᱱ ᱛᱟᱵᱚᱱᱟ᱾ ᱤᱧᱟᱹᱜ ᱫᱚ ᱵᱚᱱᱫ ᱜᱮᱛᱤᱧᱟ, ᱡᱮᱦᱮᱛᱩ ᱡᱷᱤᱡ ᱟᱵᱚᱱ᱾ ᱟᱫᱚ ᱪᱚᱞᱚ ᱛᱚᱵᱮ ᱡᱷᱤᱡ ᱞᱮᱜᱮ ᱵᱚᱱ᱾ ᱚ ᱦᱚ ᱦᱚ ᱦᱚ᱾ ᱜᱟᱛᱮ ᱠᱚ, ᱱᱤᱛᱚᱜ ᱫᱚ ᱫᱩᱲᱩᱵ ᱠᱟᱹᱢᱤ, ᱚᱞᱚᱜ ᱠᱟᱹᱢᱤ ᱠᱚᱧ ᱠᱟᱹᱢᱤ ᱵᱟᱲᱟ ᱠᱟᱜ ᱜᱮ, ᱤᱱᱟᱹ ᱠᱟᱛᱮ ᱟᱨᱦᱚᱸ ᱧᱮᱞ ᱦᱩᱭᱩᱜᱼᱟ ᱪᱮᱫ ᱠᱚᱵᱚᱱ ᱪᱤᱠᱟᱹᱭᱟ ᱤᱱᱟᱹ ᱛᱟᱭᱚᱢ ᱫᱚ᱾ ᱟᱫᱚ ᱵᱚᱱ ᱠᱟᱹᱢᱤ ᱵᱟᱲᱟ ᱠᱟᱜ ᱜᱮ ᱛᱚᱵᱮ ᱱᱤᱛᱚᱜ ᱫᱚ᱾ ᱱᱚᱣᱟ ᱠᱚᱨᱮ ᱟᱹᱜᱩ ᱴᱷᱤᱠ ᱦᱩᱭ ᱠᱟᱱᱟ, ᱟᱫᱚ ᱵᱚᱱ ᱠᱟᱹᱢᱤ ᱞᱟᱹᱜᱤᱫ᱾ ᱜᱟᱛᱮ ᱠᱚ, ᱱᱤᱛᱚᱜ ᱫᱚ ᱱᱚᱸᱰᱮ ᱠᱷᱚᱡ ᱫᱚᱵᱚᱱ ᱪᱷᱩᱴᱤᱭᱮᱱᱟ ᱚᱯᱷᱤᱥ ᱠᱷᱚᱡ ᱫᱚ, ᱟᱫᱚ ᱱᱤᱛᱚᱜ ᱫᱚ ᱨᱩᱣᱟᱹᱲ ᱠᱟᱱᱟ ᱵᱚᱱ ᱚᱲᱟᱜ ᱥᱮᱫ᱾ ᱟᱵᱚᱣᱟᱜ ᱨᱩᱣᱟᱹᱲ ᱜᱮᱴ ᱢᱟ ᱱᱚᱣᱟ ᱠᱟᱱ ᱜᱮ, ᱟᱫᱚ ᱚᱱᱠᱟ ᱛᱮᱜᱮ ᱵᱚᱱ ᱪᱟᱞᱟᱜ ᱠᱟᱱᱟ᱾ ᱜᱟᱹᱰᱤ ᱥᱟᱶ ᱟᱹᱰᱤ ᱵᱤᱡᱤ ᱜᱮᱭᱟ ᱨᱳᱰ ᱥᱮᱫ ᱫᱚ, ᱱᱚᱜᱼᱚ ᱱᱚᱝᱠᱟ ᱜᱟᱹᱰᱤ ᱠᱚ ᱪᱟᱞᱟᱜ ᱠᱟᱱᱟ ᱯᱮ ᱧᱮᱞ ᱮᱫᱟ᱾ ᱟᱫᱚ ᱱᱚᱸᱰᱮ ᱠᱷᱚᱱ ᱵᱚᱱ ᱩᱰᱩᱝ ᱵᱟᱲᱟ ᱞᱮᱱᱜᱮ, ᱤᱱᱟᱹ ᱠᱟᱛᱮᱫ ᱛᱟᱲᱟᱢ ᱛᱮ ᱪᱟᱞᱟᱜ ᱨᱮᱭᱟᱜ ᱦᱩᱭᱩᱜ ᱠᱟᱱᱟ, ᱪᱮᱫ ᱛᱮᱵᱚᱱ ᱪᱟᱞᱟᱣ ᱞᱮᱱ ᱜᱮ ᱚᱱᱛᱮ᱾ ᱜᱟᱛᱮ ᱠᱚ, ᱱᱚᱜᱼᱚᱭ ᱯᱮ ᱧᱮᱞ ᱮᱫᱟ ORS, ᱱᱚᱣᱟ ᱫᱚ ᱠᱟᱨᱚᱱᱤᱧ ᱦᱟᱛᱟᱣ ᱠᱮᱫ ᱛᱟᱵᱚᱱᱟ ᱡᱮ ᱞᱟᱸᱜᱟ ᱞᱟᱸᱜᱟ ᱧᱚᱜ ᱢᱟᱪᱷᱟ ᱟᱹᱭᱠᱟᱹᱜ ᱠᱟᱱᱟ, ᱚᱱᱟᱛᱮ ᱱᱚᱣᱟᱧ ᱦᱟᱛᱟᱣ ᱟᱠᱟᱫ ᱛᱟᱵᱚᱱᱟ᱾ ᱟᱫᱚ ᱱᱚᱣᱟ ᱧᱩ ᱞᱮᱠᱷᱟᱡ ᱮᱱᱟᱨᱡᱤ ᱦᱤᱡᱩᱜᱼᱟ, ᱟᱫᱚ ᱚᱱᱟᱧ ᱧᱩ ᱞᱮ ᱛᱟᱵᱚᱱ ᱜᱮ᱾ ᱱᱚᱛᱮ ᱨᱮ ᱛᱟᱦᱮᱸ ᱠᱟᱱᱟ ᱢᱮᱰᱤᱠᱮᱞ ᱫᱚ, ᱱᱚᱜᱼᱚ ᱱᱚᱛᱮ ᱨᱮ᱾ ᱟᱫᱚ ᱚᱸᱰᱮ ᱠᱷᱚᱱ ᱤᱧ ᱦᱟᱛᱟᱣ ᱠᱮᱫᱟ ᱟᱨᱤᱧ ᱨᱩᱣᱟᱹᱲ ᱦᱮᱡ ᱮᱱ ᱛᱟᱵᱚᱱᱟ᱾ ᱟᱫᱚ ᱯᱟᱭᱫᱟᱞ ᱛᱮᱜᱮ ᱪᱟᱞᱟᱜ ᱦᱩᱭᱩᱜ ᱠᱟᱱᱟ, ᱢᱚᱦᱰᱟ ᱞᱮᱱ ᱛᱟᱵᱚᱱ ᱜᱤᱧ᱾ ᱱᱚᱜᱼᱚ ᱱᱚᱝᱠᱟᱛᱮ ᱟᱹᱰᱤ ᱢᱚᱡᱽ ᱢᱚᱡᱽ ᱵᱤᱞᱰᱤᱝ ᱦᱟᱱᱛᱮ ᱠᱚ ᱵᱮᱱᱟᱣ ᱠᱟᱫᱟ, ᱱᱚᱝᱠᱟ ᱛᱮᱜᱮ ᱪᱟᱞᱟᱜ ᱦᱩᱭᱩᱜ ᱠᱟᱱᱟ᱾ ᱟᱫᱚ ᱵᱚᱱ ᱪᱟᱞᱟᱣ ᱞᱮᱱ ᱜᱮ ᱛᱟᱵᱚ ᱚᱱᱛᱮ᱾ ᱛᱚᱵᱮ ᱜᱟᱛᱮ ᱠᱚ, ᱛᱟᱲᱟᱢ ᱛᱟᱲᱟᱢ ᱛᱮ ᱟᱹᱰᱤ ᱡᱤᱞᱤᱧ ᱵᱚᱱ ᱦᱮᱡ ᱮᱱᱟ᱾ ᱱᱚᱜᱼᱚᱭ ᱱᱚᱛᱮ ᱠᱚ ᱢᱮᱛᱟᱜ ᱠᱟᱱ ᱴᱷᱟᱹᱠᱩᱨ ᱵᱟᱲᱤ ᱦᱟᱹᱵᱤᱡ ᱵᱚᱱ ᱦᱮᱡ ᱮᱱᱟ᱾ ᱱᱚᱜᱼᱚ ᱱᱚᱸᱰᱮ ᱴᱷᱟᱹᱠᱩᱨ ᱵᱟᱲᱤ ᱱᱚᱜᱼᱚᱭ᱾ ᱟᱫᱚ ᱱᱚᱛᱮ ᱨᱮᱵᱚᱱ ᱧᱩ ᱞᱟᱹᱜᱤᱫ ᱱᱚᱣᱟ ᱟᱹᱰᱤ ᱨᱮᱭᱟᱲ ᱧᱚᱜ ᱛᱟᱦᱮᱸ ᱠᱟᱱᱟ, ᱟᱫᱚ ᱨᱟᱲᱮᱡ ᱧᱚᱜ ᱮᱱᱟ ᱱᱤᱛᱚᱜ ᱫᱚ, ᱢᱟᱱᱮ ᱱᱚᱨᱢᱟᱞ ᱮᱱᱟ᱾ ᱟᱫᱚ ᱱᱚᱨᱢᱟᱞ ᱠᱟᱛᱮ ᱵᱚᱱ ᱧᱩ ᱞᱟᱹᱜᱤᱫ ᱤᱭᱟᱹ ᱠᱚᱵᱚᱱ ᱞᱟᱜᱟᱣ ᱠᱟᱫᱟ ᱟᱨ ᱵᱚᱱ ᱧᱩ ᱞᱟᱹᱜᱤᱫ᱾ ᱧᱩ ᱵᱟᱲᱟ ᱠᱮᱫᱟ ᱵᱚᱱ ᱚᱱᱟ ᱚᱠᱟ ᱫᱚ ORS ᱛᱟᱦᱮᱸ ᱠᱟᱱ, ᱟᱫᱚ ᱛᱟᱲᱟᱢ ᱛᱮᱜᱮ ᱵᱚᱱ ᱢᱚᱦᱰᱟᱭᱮᱱᱟ᱾ ᱛᱟᱲᱟᱢ ᱛᱮ ᱢᱚᱡᱟ ᱟᱹᱭᱠᱟᱹᱜ ᱠᱟᱱᱟ, ᱦᱚᱲᱢᱚ ᱠᱚ ᱯᱷᱤᱴᱱᱮᱥ ᱛᱟᱦᱮᱱᱟ᱾ ᱟᱫᱚ ᱚᱱᱟ ᱮᱱᱟᱨᱡᱤ ᱵᱟᱠᱷᱨᱟ ᱢᱟ ᱟᱨᱦᱚᱸ ᱧᱩ ᱠᱮᱫ ᱛᱟᱵᱚᱱ ᱚᱱᱟ᱾ ᱟᱫᱚ ᱱᱤᱛᱚᱜ ᱛᱟᱲᱟᱢ ᱛᱮᱜᱮ ᱢᱚᱦᱰᱟ ᱦᱩᱭ ᱠᱟᱱᱟ᱾ ᱤᱧᱟᱹᱜ ᱨᱩᱴ ᱞᱟᱭᱤᱱ ᱫᱚ ᱱᱚᱜᱼᱚ ᱱᱚᱝᱠᱟ ᱱᱤᱛᱚᱜ ᱫᱚ ᱪᱤᱠᱟᱹᱲ ᱡᱟᱭᱜᱟ ᱨᱮᱜᱮ ᱱᱤᱛᱚᱜ ᱫᱚ ᱤᱧ ᱪᱟᱞᱟᱜ ᱠᱟᱱ ᱛᱟᱵᱚᱱᱟ᱾ ᱟᱨ ᱚᱲᱟᱜ ᱥᱮᱱ ᱛᱤᱭᱳᱜ ᱞᱮᱱᱠᱷᱟᱱ ᱢᱟ ᱠᱷᱟᱱᱟ ᱠᱷᱚᱬᱮ, ᱠᱷᱟᱱᱟ ᱠᱷᱚᱬᱮ᱾ ᱟᱫᱚ ᱛᱟᱲᱟᱢ ᱛᱮᱜᱮ ᱚᱸᱰᱮ ᱵᱚᱱ ᱪᱟᱞᱟᱣ ᱞᱮᱱ ᱜᱮ᱾ ᱜᱟᱛᱮ ᱠᱚ, ᱚᱲᱟᱜ ᱤᱧ ᱦᱮᱡ ᱥᱩᱨ ᱮᱱ ᱛᱟᱵᱚᱱᱟ᱾ ᱟᱫᱚ ᱪᱮᱫ ᱠᱚ ᱢᱮᱛᱟᱜ ᱠᱟᱱᱟ ᱱᱚᱣᱟ ᱜᱷᱩᱜᱽᱱᱤ ᱢᱩᱲᱤ, ᱯᱮ ᱧᱮᱞ ᱮᱫᱟ ᱢᱚᱴᱚᱨ ᱠᱚ, ᱵᱟᱫᱟᱢ ᱠᱚ, ᱟᱨ ᱥᱚᱵᱽᱡᱤ ᱯᱮ ᱧᱮᱞ ᱮᱫᱟ, ᱥᱚᱵᱽᱡᱤ ᱥᱟᱞᱟᱜ ᱱᱚᱣᱟ ᱦᱟᱞᱠᱟ ᱱᱟᱥᱛᱟ ᱟᱹᱭᱩᱵ ᱵᱮᱲᱟ ᱫᱚᱧ ᱡᱚᱢᱮᱫ ᱛᱟᱵᱚᱱᱟ ᱱᱚᱣᱟ᱾ ᱟᱹᱭᱩᱵ ᱵᱮᱲᱟ ᱫᱚ ᱠᱚᱢ ᱢᱟᱪᱷᱟ ᱜᱮ ᱡᱚᱢ ᱡᱟᱹᱨᱩᱲᱟ, ᱟᱨ ᱰᱷᱮᱨᱮᱢ ᱡᱚᱢ ᱞᱮᱠᱷᱟᱡ ᱫᱚ ᱟᱨᱦᱚᱸ ᱟᱹᱭᱩᱵ ᱨᱮᱱᱟᱜ ᱡᱚᱢ ᱫᱤᱥᱟᱹ ᱦᱩᱭᱩᱜᱼᱟ, ᱟᱨ ᱞᱟᱡ ᱢᱚᱡᱽ ᱛᱟᱦᱮᱱᱟ᱾ ᱡᱚᱢ ᱵᱟᱲᱟ ᱠᱮᱫᱟ ᱵᱚᱱ ᱜᱟᱛᱮ ᱠᱚ, ᱟᱹᱰᱤ ᱢᱚᱡᱽ ᱱᱟᱥᱛᱟ ᱟᱹᱭᱠᱟᱹᱣ ᱮᱱᱟ᱾ ᱡᱮ ᱰᱤᱭᱩᱴᱤ ᱠᱷᱚᱱ ᱦᱮᱡ ᱠᱟᱛᱮ ᱛᱷᱚᱲᱟ ᱜᱟᱱ ᱡᱚᱢ, ᱟᱹᱭᱩᱵ ᱵᱮᱲᱟ ᱱᱟᱥᱛᱟ ᱟᱹᱰᱤ ᱥᱤᱵᱤᱞ᱾ ᱟᱨ ᱱᱚᱛᱮ ᱟᱵᱚᱨᱮᱱ ᱥᱤᱢ ᱠᱚ ᱢᱮᱱᱟᱜ ᱠᱚ ᱛᱟᱵᱚᱱᱟ, ᱱᱩᱠᱩ ᱠᱚ ᱱᱟᱥᱛᱟᱜ ᱠᱟᱱᱟ᱾ ᱟᱨᱚ ᱨᱟᱹᱥᱠᱟᱹ ᱨᱮᱭᱟᱜ ᱠᱟᱛᱷᱟ ᱫᱚ ᱱᱚᱰᱮ ᱢᱤᱫᱴᱮᱡ ᱥᱤᱢ ᱵᱚᱱ ᱧᱮᱞ ᱧᱟᱢᱮ ᱠᱟᱱᱟ ᱠᱟᱹᱴᱤᱡ ᱤᱡ᱾ ᱱᱚᱜᱼᱚ ᱱᱚᱰᱮ ᱠᱟᱹᱴᱤᱡ ᱠᱟᱹᱴᱤᱡ ᱦᱚᱯᱚᱱ ᱛᱟᱭ, ᱱᱩᱭ ᱫᱚ ᱛᱤᱦᱤᱧ ᱜᱮ ᱢᱟᱱᱮ ᱵᱤᱞᱤ ᱠᱚ ᱩᱰᱩᱝ ᱠᱟᱜ ᱠᱚᱣᱟ᱾ ᱱᱩᱭ ᱨᱮᱱ ᱢᱤᱫᱴᱮᱡ ᱠᱚ ᱦᱩᱭᱱᱟ, ᱤᱱᱟᱹ ᱠᱟᱛᱮ ᱱᱚᱛᱮ ᱢᱤᱫᱴᱮᱡ ᱦᱩᱭᱮᱱ ᱛᱟᱵᱚᱱᱟ ᱱᱚᱜᱼᱚ ᱱᱩᱭ᱾ ᱤᱱᱟᱹ ᱠᱟᱛᱮ ᱟᱨᱦᱚᱸ ᱱᱟᱛᱮ ᱨᱮ ᱱᱩᱭ ᱜᱚᱫᱚᱜ ᱥᱟᱺᱰᱤ ᱢᱟ ᱦᱟᱸᱰᱮ ᱯᱮ ᱧᱮᱞ ᱧᱟᱢᱮ ᱠᱟᱱ ᱛᱟᱵᱚᱱᱟ ᱩᱱᱤ᱾ ᱛᱤᱱᱟᱹᱜ ᱢᱚᱡᱽ ᱱᱩᱠᱩ ᱥᱤᱢ ᱫᱚ, ᱠᱟᱹᱴᱤᱡ ᱠᱟᱹᱴᱤᱡ ᱟᱹᱰᱤ ᱢᱚᱡᱽ ᱠᱚ ᱦᱚᱯᱚᱱ ᱵᱟᱲᱟᱣ ᱠᱟᱱᱟ᱾ ᱦᱮᱸ, ᱦᱮᱸᱫᱮ ᱦᱮᱸᱫᱮ ᱛᱟᱭ᱾ ᱟᱫᱚᱢ ᱠᱚᱫᱚ ᱱᱟᱥᱮᱱᱟᱜ ᱯᱩᱸᱰ ᱧᱚᱜ ᱦᱮᱱᱟᱭᱟ ᱢᱤᱫᱴᱮᱡ ᱫᱚ, ᱢᱤᱫᱴᱟᱜ ᱫᱚ, ᱱᱩᱭᱴᱟᱜ ᱱᱟᱥᱮᱱᱟᱜ ᱟᱨᱟᱜ ᱧᱚᱜ᱾ ᱜᱚᱫᱽᱨᱚᱜ ᱥᱟᱺᱰᱤ ᱫᱚ ᱟᱹᱰᱤ ᱢᱚᱡᱽ ᱫᱟᱠᱟ ᱡᱚᱢᱮ ᱞᱟᱜᱟᱣ ᱟᱠᱟᱱ ᱛᱟᱵᱚᱱᱟ᱾ ᱚᱸᱰᱮ ᱠᱩᱥᱤ ᱫᱟᱠᱟ ᱠᱚ ᱮᱢ ᱠᱟᱜ ᱠᱚ ᱯᱮ ᱧᱮᱞᱮᱫ ᱠᱟᱱ᱾ ᱠᱟᱹᱴᱤᱡ ᱠᱟᱹᱴᱤᱡ ᱵᱮᱸᱜᱟᱲᱮ ᱨᱚᱦᱚᱭ ᱠᱟᱜᱼᱟ ᱜᱟᱛᱮ ᱠᱚ, ᱟᱹᱰᱤ ᱟᱸᱴᱮ ᱢᱮᱦᱱᱚᱛ ᱫᱟ᱾ ᱠᱟᱹᱴᱤᱡ ᱠᱟᱹᱴᱤᱡ ᱵᱮᱸᱜᱟᱲᱮ ᱪᱟᱥ ᱠᱟᱜᱼᱟ, ᱟᱫᱚ ᱢᱮᱦᱱᱚᱛ ᱫᱟ ᱠᱟᱡᱟᱠ ᱜᱮ᱾ ᱵᱮᱸᱜᱟᱲ ᱫᱟᱨᱮ ᱫᱚ ᱱᱚᱜᱼᱚᱭ ᱯᱮ ᱧᱮᱞᱮᱫ ᱠᱟᱱᱟ, ᱱᱚᱜᱼᱚᱭ ᱠᱚ ᱱᱤᱭᱟᱹ ᱠᱚ ᱟᱜᱟᱞ ᱵᱟᱜᱟᱞ ᱫᱚ ᱱᱚᱜᱼᱚ ᱱᱟ ᱠᱚᱨᱮ ᱫᱚ ᱵᱷᱮᱱᱰᱤ, ᱱᱚᱣᱟ ᱠᱚᱨᱮ ᱵᱷᱮᱱᱰᱤ ᱡᱟᱭᱜᱟ ᱠᱚ ᱫᱟᱜ ᱠᱟᱱᱟ, ᱵᱷᱮᱱᱰᱤ ᱠᱚ ᱛᱟᱭ ᱢᱮᱱᱟᱜ ᱛᱟᱭᱟ᱾ ᱟᱨ ᱡᱟᱦᱟᱱᱟᱜ ᱜᱮᱢ ᱪᱟᱥ ᱞᱮᱠᱷᱟᱡ ᱫᱚ ᱦᱩᱭᱩᱜᱼᱟ ᱢᱤᱫ ᱜᱷᱟᱹᱲᱤ ᱛᱮ᱾ ᱪᱟᱨᱟᱜ ᱪᱩᱨᱩᱡ ᱚᱱᱟ ᱠᱚᱨᱮ ᱫᱟᱜ ᱵᱟᱲᱟ ᱠᱟᱱᱟ᱾ ᱟᱨ ᱱᱚᱛᱮ ᱦᱚᱸ ᱠᱚᱸᱰᱷᱟ ᱠᱚ ᱞᱟᱜᱟᱣ ᱟᱠᱟᱱ ᱛᱟᱭᱟ᱾ ᱤᱱᱟᱹ ᱠᱟᱛᱮ ᱠᱚᱸᱰᱷᱟ ᱡᱚᱧ ᱩᱫᱩᱜ ᱟᱯᱮ ᱠᱷᱟᱡ ᱫᱚ ᱜᱟᱛᱮ ᱠᱚ ᱵᱷᱟᱵᱽᱱᱟ ᱟᱯᱮ ᱥᱮ ᱪᱤᱠᱟᱹᱜᱼᱟ᱾ ᱱᱚᱜᱼᱚᱭ ᱢᱤᱫᱴᱮᱡ ᱠᱚᱸᱰᱷᱟ ᱡᱚ ᱟᱠᱟᱱ ᱛᱟᱵᱚᱱᱟ᱾ ᱱᱚᱜᱼᱚᱭ ᱠᱚᱸᱰᱷᱟ ᱫᱚ ᱱᱚᱜᱼᱚ ᱱᱟ ᱠᱚᱨᱮ ᱞᱟᱦᱟ ᱛᱮᱦᱚᱸ ᱢᱤᱫ ᱫᱚᱢ ᱯᱟᱥᱮᱧ ᱩᱫᱩᱜ ᱟᱯᱮ ᱛᱟᱦᱮᱱᱟ᱾ ᱤᱱᱟᱹ ᱠᱟᱛᱮ ᱱᱚᱜᱼᱚ ᱱᱚᱝᱠᱟ ᱱᱟᱹᱲᱤ ᱠᱟᱱᱟ, ᱱᱤᱭᱟᱹ ᱱᱟᱹᱲᱤ ᱜᱮ ᱱᱚᱜᱼᱚ ᱱᱚᱝᱠᱟ ᱡᱚ ᱟᱠᱟᱱ ᱛᱟᱵᱚᱱᱟ᱾ ᱟᱨ ᱱᱚᱣᱟ ᱠᱚᱨᱮ ᱫᱟᱜ ᱢᱟᱭ ᱫᱟᱜ ᱟᱠᱟᱱ ᱛᱟᱵᱚᱱ, ᱱᱚᱜᱼᱚᱭ ᱨᱟᱢ ᱡᱷᱤᱸᱜᱟᱹ ᱠᱟᱹᱴᱤᱡ ᱠᱟᱹᱴᱤᱡ ᱫᱟᱨᱮ ᱟᱠᱟᱱ ᱛᱟᱭᱟ᱾ ᱱᱚᱣᱟ ᱱᱟᱦᱟᱜ ᱛᱤᱨᱮ ᱡᱚᱜᱼᱟ ᱩᱱ ᱡᱚᱠᱷᱚᱱ ᱦᱚᱸ ᱟᱨᱦᱚᱸ ᱵᱷᱤᱰᱤᱭᱳᱧ ᱵᱮᱱᱟᱣᱟ, ᱟᱨᱦᱚᱸᱧ ᱩᱫᱩᱜ ᱟᱯᱮᱭᱟ᱾ ᱱᱚᱣᱟ ᱠᱚᱨᱮ ᱵᱮᱸᱜᱟᱲ ᱠᱚ ᱱᱚᱜᱼᱚᱭ ᱠᱟᱹᱴᱤᱡ ᱠᱟᱹᱴᱤᱡ ᱛᱟᱭ ᱦᱟᱱᱮ, ᱟᱨ ᱱᱚᱜᱼᱚ ᱱᱟ ᱠᱚᱨᱮ ᱛᱟᱭ ᱵᱮᱸᱜᱟᱲ ᱠᱚ᱾ ᱛᱚᱵᱮ ᱜᱟᱛᱮ ᱠᱚ, ᱞᱟᱛᱟᱨ ᱥᱮᱫ ᱨᱮᱵᱚᱱ ᱛᱟᱦᱮᱸ ᱠᱟᱱᱟ, ᱱᱤᱛᱚᱜ ᱫᱚ ᱥᱤᱲᱤ ᱛᱮ ᱪᱮᱛᱟᱱ ᱛᱮᱧ ᱨᱟᱠᱟᱵ ᱠᱟᱱ ᱛᱟᱵᱚᱱᱟ᱾ ᱟᱨ ᱞᱟᱛᱟᱨ ᱥᱮᱫ ᱢᱟ ᱨᱟᱠᱟᱵ ᱠᱟᱛᱮ ᱱᱤᱛᱚᱜ ᱥᱤᱲᱤ ᱪᱚᱴ ᱥᱮᱫ ᱵᱚᱱ ᱨᱟᱠᱟᱵ ᱠᱟᱱᱟ᱾ ᱱᱚᱛᱮ ᱨᱮ ᱪᱟᱥᱟ ᱵᱟᱥᱟ ᱢᱮᱱᱟᱜ ᱛᱟᱵᱚᱱᱟ᱾ ᱪᱟᱥᱟ ᱵᱟᱥᱟ ᱫᱚ ᱪᱮᱫ ᱠᱟᱱᱟ? ᱱᱚᱜᱼᱚᱭ ᱧᱮᱞ ᱯᱮ, ᱱᱮᱜᱼᱮ ᱱᱚᱸᱰᱮ ᱜᱮ ᱱᱟᱹᱲᱤ ᱢᱩᱪᱟᱹᱫ ᱠᱟᱱᱟ᱾ ᱤᱱᱠᱟᱹᱛᱮ ᱱᱮᱜᱼᱮ ᱱᱚᱸᱰᱮ ᱱᱟᱥᱮᱱᱟᱜ ᱜᱮ ᱡᱚ ᱠᱟᱱᱟ, ᱱᱟᱹᱲᱤ ᱠᱟᱱᱟ ᱱᱚᱸᱰᱮ᱾ ᱱᱚᱜᱼᱚ ᱱᱚᱸᱰᱮ ᱪᱷᱟᱫᱽ ᱨᱮᱦᱚᱸ ᱱᱚᱜᱼᱚ ᱱᱚᱸᱰᱮ ᱠᱷᱚᱡ ᱠᱤᱭᱟᱹᱨ ᱠᱚᱨᱮ ᱚᱱᱠᱟᱛᱮ ᱱᱟᱹᱲᱤ ᱦᱮᱡ ᱟᱠᱟᱱ ᱛᱟᱵᱚᱱᱟ᱾ ᱱᱚᱝᱠᱟᱛᱮ ᱱᱚᱜᱼᱚᱭ ᱱᱚᱝᱠᱟᱛᱮ ᱱᱮᱜᱼᱮ ᱱᱚᱸᱰᱮ ᱜᱮ ᱱᱟᱹᱲᱤ ᱢᱩᱪᱟᱹᱫ ᱠᱟᱱᱟ ᱱᱚᱸᱰᱮ᱾ ᱟᱫᱚ ᱱᱚᱣᱟ ᱨᱮ ᱧᱮᱞ ᱯᱮ ᱛᱤᱱᱟᱹᱜ ᱢᱚᱡᱽ ᱡᱚ ᱥᱟᱵ ᱠᱟᱱᱟ᱾ ᱱᱚᱸᱰᱮ ᱡᱚ ᱥᱟᱵ ᱠᱟᱱᱟ᱾ ᱟᱨ ᱤᱱᱟᱹ ᱠᱟᱛᱮᱫ ᱱᱚᱸᱰᱮ ᱡᱚ ᱥᱟᱵ ᱠᱟᱱ ᱛᱟᱵᱚᱱᱟ, ᱛᱤᱱᱟᱹᱜ ᱢᱚᱡᱽ ᱡᱚ ᱥᱟᱵ ᱠᱟᱱ ᱛᱟᱵᱚᱱᱟ᱾ ᱱᱚᱝᱠᱟ ᱧᱮᱞ ᱞᱮᱠᱷᱟᱡ ᱟᱹᱰᱤ ᱦᱟᱦᱟᱲᱟ ᱜᱮ᱾ ᱱᱚᱜᱼᱚᱭ ᱛᱤᱱᱟᱹᱜ ᱢᱟᱨᱟᱝ ᱦᱚᱴᱚᱜ ᱦᱚᱛᱚᱫ ᱡᱚ ᱠᱟᱱ ᱛᱟᱵᱚᱱᱟ ᱱᱚᱜᱼᱚᱭ᱾ ᱤᱥᱠᱮ ᱚᱱᱟ ᱠᱷᱚᱱ ᱞᱟᱛᱟᱨ ᱧᱚᱜ ᱨᱮ ᱱᱚᱸᱰᱮ ᱦᱚᱸ ᱢᱤᱫᱴᱮᱡ ᱡᱚ ᱠᱟᱱ ᱛᱟᱵᱚᱱᱟ ᱱᱚᱜᱼᱚᱭ᱾ ᱢᱟᱱᱮ ᱵᱟᱨᱭᱟ ᱦᱚᱛᱚᱫ ᱡᱚ ᱠᱟᱱ ᱛᱟᱵᱚᱱᱟ ᱱᱚᱸᱰᱮ᱾ ᱟᱨ ᱱᱟᱹᱲᱤ ᱫᱚ ᱱᱮᱜᱼᱮ ᱱᱚᱸᱰᱮ ᱜᱮ ᱢᱩᱪᱟᱹᱫ ᱮᱱᱟ ᱱᱚᱜᱼᱚᱭ᱾ ᱟᱫᱚ ᱤᱱᱟᱹ ᱠᱟᱛᱮ ᱱᱚᱣᱟ ᱱᱟᱠᱷᱟ ᱨᱮ ᱪᱷᱟᱫᱽ ᱨᱮᱜᱮ ᱟᱨᱵᱚᱱ ᱞᱟᱫᱮ ᱠᱟᱫᱟ ᱱᱚᱜᱼᱚᱭ ᱛᱤᱱᱟᱹᱜ ᱦᱚᱛᱚᱫ᱾ ᱱᱚᱣᱟ ᱱᱟᱠᱷᱟ ᱫᱚ ᱟᱹᱰᱤ ᱛᱮᱫ ᱞᱟᱠᱟᱭ ᱞᱟᱠᱟᱭ ᱱᱚᱣᱟ ᱠᱚᱨᱮ ᱜᱚᱴᱟ ᱱᱟᱹᱲᱤ ᱠᱟᱱ ᱛᱟᱵᱚᱱᱟ ᱱᱚᱝᱠᱟ᱾ ᱚᱱᱮ ᱧᱮᱞ ᱠᱮᱫᱟ ᱯᱮ, ᱪᱚᱴ ᱪᱷᱟᱫᱽ ᱨᱮᱜᱮ ᱡᱚ ᱠᱟᱱᱟ ᱚᱱᱟ ᱦᱚᱸ᱾ ᱟᱫᱚ ᱱᱤᱛᱚᱜ ᱫᱚᱧ ᱯᱷᱮᱰᱚᱜ ᱠᱟᱱ ᱛᱟᱵᱚᱱᱟ᱾ ᱱᱚᱛᱮ ᱢᱟ ᱥᱟᱹᱯᱟᱹᱨᱤ ᱫᱟᱨᱮ ᱠᱚ᱾ ᱟᱫᱚ ᱧᱮᱞ ᱠᱮᱫ ᱛᱟᱵᱚᱱᱟᱯᱮ ᱡᱮ ᱪᱚᱴ ᱪᱚᱴ ᱪᱷᱟᱫᱽ ᱨᱮ ᱦᱚᱛᱚᱫ ᱡᱚ ᱟᱠᱟᱱᱟ ᱟᱨ ᱚᱛ ᱨᱮᱦᱚᱸ ᱠᱚᱸᱰᱷᱟ ᱡᱚ ᱟᱠᱟᱱ ᱛᱟᱵᱚᱱᱟ᱾ ᱱᱚᱜᱼᱚ ᱱᱚᱝᱠᱟ ᱪᱟᱥ ᱞᱮᱠᱷᱟᱡ ᱫᱚ, ᱢᱟᱱᱮ, ᱢᱤᱫᱴᱮᱡ ᱵᱩᱫᱽᱫᱷᱤ ᱞᱮᱠᱷᱟᱡ ᱫᱚ ᱪᱚᱴ ᱪᱷᱟᱫᱽ ᱦᱚᱸ ᱨᱟᱠᱟᱵ ᱢᱮ, ᱚᱸᱰᱮ ᱦᱚᱸ ᱦᱚᱛᱚᱫ ᱡᱚᱜ ᱛᱟᱢᱟ᱾ ᱚᱛ ᱠᱚᱨᱮ ᱦᱚᱸ ᱠᱚᱸᱰᱷᱟ ᱡᱚ ᱟᱠᱟᱱ ᱛᱟᱞᱮᱭᱟ, ᱚᱱᱟ ᱦᱚᱸ ᱪᱚᱴ ᱛᱮ ᱵᱟᱞᱮ ᱨᱟᱠᱟᱵ ᱞᱮᱠᱷᱟᱱ ᱚᱱᱟ ᱦᱚᱸ ᱡᱚ ᱠᱚᱜᱼᱟ᱾ ᱛᱚᱵᱮ ᱜᱟᱛᱮ ᱠᱚ, ᱟᱨᱦᱚᱸ ᱱᱤᱛᱚᱜ ᱫᱚᱵᱚᱱ ᱥᱟᱯᱲᱟᱣ ᱵᱟᱲᱟᱭᱮᱱᱟ, ᱫᱟᱜ ᱫᱟᱜ ᱟᱹᱭᱠᱟᱹᱜ ᱠᱟᱱᱟ, ᱪᱷᱟᱛᱟ ᱠᱚᱵᱚᱱ ᱥᱟᱵ ᱠᱮᱫᱟ᱾ ᱟᱫᱚ ᱱᱤᱛᱚᱜ ᱫᱚ ᱟᱨᱦᱚᱸ ᱠᱟᱹᱢᱤ ᱵᱚᱱ ᱪᱟᱞᱟᱜ ᱠᱟᱱᱟ, ᱰᱤᱭᱩᱴᱤ, ᱵᱟᱨ ᱫᱚᱢ ᱰᱤᱭᱩᱴᱤ, ᱢᱤᱫ ᱫᱚᱢ ᱚᱲᱟᱜ ᱛᱮᱧ ᱦᱮᱡ ᱮᱱ ᱛᱟᱵᱚᱱᱟ, ᱱᱤᱛᱚᱜ ᱟᱨᱦᱚᱸ ᱪᱟᱞᱟᱜ ᱦᱩᱭᱩᱜ ᱠᱟᱱᱟ᱾ ᱟᱫᱚ ᱪᱟᱞᱟᱣ ᱵᱚᱱ ᱪᱟᱞᱟᱣ ᱞᱮᱱ ᱜᱮ᱾ ᱟᱨ ᱱᱚᱛᱮ ᱫᱚ ᱧᱮᱞᱮᱫ ᱠᱟᱱᱟ ᱯᱮ ᱵᱟᱦᱟ ᱫᱟᱨᱮ ᱟᱹᱰᱤ ᱢᱚᱡᱽ, ᱵᱟᱦᱟ ᱠᱚ ᱛᱟᱦᱮᱱ ᱠᱷᱟᱡ ᱫᱚ ᱟᱹᱰᱤ ᱢᱚᱡᱽ ᱜᱮ ᱧᱮᱞᱚᱜᱼᱟ᱾ ᱟᱫᱚ ᱛᱚᱵᱮ ᱜᱟᱛᱮ ᱠᱚ, ᱛᱟᱲᱟᱢ ᱛᱮᱵᱚᱱ ᱢᱚᱦᱰᱟᱭᱮᱱᱟ, ᱟᱹᱰᱤ ᱥᱟᱺᱜᱤᱧ ᱜᱮ ᱪᱟᱞᱟᱜ ᱦᱩᱭᱩᱜᱼᱟ ᱰᱤᱭᱩᱴᱤ ᱦᱚᱸ᱾ ᱟᱫᱚ ᱛᱟᱲᱟᱢ ᱛᱮ ᱤᱧ ᱫᱚ ᱰᱤᱭᱩᱴᱤᱧ ᱪᱟᱞᱟᱣ ᱞᱮᱱ ᱛᱟᱵᱚᱱ ᱜᱮ᱾ ᱟᱨ ᱰᱤᱭᱩᱴᱤ ᱵᱟᱲᱟ ᱠᱟᱛᱮ ᱛᱤᱱᱟᱹᱜ ᱟᱹᱭᱩᱵ ᱤᱧ ᱨᱩᱣᱟᱹᱲᱟ, ᱱᱤᱛᱚᱜ ᱫᱚ ᱠᱟᱨᱤᱵ 5:30 ᱵᱟᱡᱮ ᱦᱩᱭᱩᱜ ᱠᱟᱱᱟ᱾ 5:30 ᱵᱟᱡᱮ ᱟᱹᱱᱤᱡ ᱦᱚᱸ ᱤᱧ ᱦᱚᱸ ᱰᱤᱭᱩᱴᱤᱧ ᱪᱟᱞᱟᱜ ᱠᱟᱱ ᱛᱟᱵᱚᱱᱟ᱾ ᱟᱫᱚ ᱢᱟ ᱰᱤᱭᱩᱴᱤ ᱠᱟᱛᱮᱧ ᱦᱮᱡ ᱞᱮᱱ ᱛᱟᱵᱚᱱ ᱜᱮ᱾ ᱟᱨ ᱰᱤᱭᱩᱴᱤ ᱵᱟᱲᱟ ᱠᱟᱛᱮ, ᱤᱱᱟᱹ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ᱾ ᱟᱨᱦᱚᱸ ᱜᱟᱯᱟ ᱵᱷᱤᱰᱤᱭᱳ ᱵᱚᱱ ᱧᱮᱞᱟ᱾ ᱟᱨ ᱡᱚᱛᱚ ᱠᱚ ᱡᱚᱦᱟᱨ ᱜᱮ᱾